ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ, ᱢᱤᱫᱴᱟᱝ ᱠᱟᱛᱷᱟ ᱵᱟᱨ ᱵᱟᱨ ᱞᱟᱹᱭ ᱫᱚ ᱵᱟᱝ ᱥᱟᱱᱟ ᱠᱟᱱᱟ᱾ ᱥᱟᱹᱨᱤᱜᱮ, ᱟᱞᱮ ᱟᱹᱛᱩ ᱨᱮ ᱟᱨᱦᱚᱸ ᱢᱤᱫᱴᱟᱝ ᱚᱱᱠᱟᱱ ᱜᱷᱚᱴᱚᱱᱟ ᱜᱷᱚᱴᱟᱣᱮᱱᱟ᱾ ᱢᱤᱫ ᱪᱟᱸᱫᱚ ᱞᱟᱦᱟᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ᱾ ᱟᱞᱮ ᱟᱹᱛᱩ ᱨᱮ ᱢᱤᱫᱴᱟᱝ ᱵᱟᱹᱦᱩ ᱠᱩᱲᱤ ᱦᱟᱹᱛᱤ ᱴᱷᱮᱱ ᱠᱷᱚᱱᱮ ᱞᱮᱵᱮᱫ ᱜᱚᱡ ᱦᱚᱪᱚ ᱞᱮᱱᱟᱭ᱾ ᱧᱤᱫᱟᱹ ᱵᱮᱲᱟ ᱨᱮᱱᱟᱜ ᱜᱷᱚᱴᱚᱱᱟ ᱛᱟᱦᱮᱸ ᱠᱟᱱᱟ᱾ ᱢᱮᱱᱠᱷᱟᱱ ᱱᱤᱭᱟᱹ ᱫᱷᱟᱣ ᱫᱚ ᱫᱤᱱ ᱵᱮᱲᱟ ᱨᱮᱱᱟᱜ ᱜᱷᱚᱴᱚᱱᱟ, ᱚᱱᱟ ᱦᱚᱸ ᱦᱟᱴᱟ ᱠᱟᱴᱟ ᱠᱚᱲᱟ ᱯᱩᱨᱟᱹᱭ ᱞᱮᱵᱮᱫ ᱜᱚᱡ ᱦᱚᱪᱚᱭᱮᱱᱟ᱾ ᱚᱠᱚᱭᱮᱢ ᱫᱳᱥᱮᱭᱟ? ᱚᱠᱚᱭᱮᱢ ᱫᱳᱥᱮᱭᱟ? ᱟᱪᱪᱷᱟ, ᱱᱚᱣᱟ ᱜᱷᱚᱴᱚᱱᱟ ᱟᱸᱡᱚᱢ ᱠᱟᱛᱮ ᱟᱹᱰᱤ ᱜᱟᱱ ᱠᱚ ᱞᱟᱹᱭᱟ, "ᱮ, ᱦᱟᱹᱛᱤ ᱟᱹᱛᱩ ᱥᱮᱫ ᱠᱚ ᱦᱤᱡᱩᱜ ᱠᱟᱱᱟ, ᱛᱚ ᱟᱵᱚ ᱦᱚᱲ ᱪᱮᱫ ᱠᱷᱟᱹᱛᱤᱨ ᱦᱟᱹᱛᱤ ᱥᱟᱞᱟᱜ ᱵᱚᱱ ᱞᱟᱜᱟᱜ ᱠᱟᱱᱟ?" ᱢᱟᱱᱮ ᱦᱚᱲᱟᱜ ᱫᱳᱥ ᱠᱚ ᱧᱟᱢᱟ᱾ ᱦᱚᱲ ᱪᱮᱫᱟᱜ ᱦᱟᱹᱛᱤ ᱯᱮ ᱞᱟᱜᱟᱭᱮᱫ ᱠᱚᱣᱟ? ᱪᱮᱫ ᱠᱷᱟᱹᱛᱤᱨ ᱟᱠᱚ ᱚᱠᱟ ᱨᱮᱠᱚ ᱦᱤᱡᱩᱜ ᱠᱟᱱᱟ ᱚᱸᱰᱮ ᱯᱮ ᱥᱮᱱᱚᱜ ᱠᱟᱱᱟ? ᱚᱠᱚᱭ ᱠᱤ ᱵᱟᱰᱟᱭ ᱵᱟᱰᱟᱭ ᱛᱮ ᱥᱮᱱ ᱟᱛᱮᱫ ᱦᱟᱹᱛᱤ ᱢᱮᱛᱟᱭ ᱠᱟᱱᱟᱭ, "ᱞᱮᱵᱮᱱ ᱤᱧ ᱢᱮ"? ᱚᱠᱚᱭ ᱦᱚᱸ ᱚᱱᱠᱟ ᱫᱚ ᱵᱟᱠᱚ ᱢᱮᱛᱟᱣ ᱠᱟᱱᱟ᱾ ᱟᱹᱛᱩ ᱢᱮᱱᱟᱜᱼᱟ, ᱚᱲᱟᱜ ᱢᱮᱱᱟᱜᱼᱟ, ᱜᱟᱰᱟ ᱛᱩᱯᱩᱱ ᱵᱟᱢ ᱥᱮᱱᱚᱜᱼᱟ? ᱭᱟ, ᱜᱟᱰᱟ ᱨᱮᱦᱚᱸ ᱦᱟᱹᱛᱤ ᱦᱤᱡᱩᱜ ᱠᱟᱱᱟᱭ᱾ ᱟᱹᱛᱩ ᱢᱮᱱᱟᱜᱼᱟ, ᱚᱲᱟᱜ ᱫᱩᱣᱟᱹᱨ ᱢᱮᱱᱟᱜᱼᱟ, ᱰᱟᱹᱦᱤ ᱥᱮᱫ ᱴᱟᱺᱰᱤ ᱡᱚᱝ ᱵᱟᱢ ᱥᱮᱱᱚᱜᱼᱟ? ᱚᱸᱰᱮ ᱦᱚᱸ ᱦᱟᱹᱛᱤ ᱢᱮᱱᱟᱭᱟ᱾ ᱛᱚᱵᱮ ᱫᱚ ᱦᱚᱲᱟᱜ ᱵᱷᱩᱞ? ᱦᱚᱲ ᱫᱚ ᱚᱠᱟ ᱥᱮᱱ ᱦᱚᱸ ᱵᱟᱭ ᱥᱮᱱᱚᱜᱼᱟ? ᱚᱲᱟᱜ ᱫᱩᱣᱟᱹᱨ, ᱚᱲᱟᱜ ᱨᱮ ᱢᱮᱱᱟᱜ ᱠᱟᱜ ᱠᱚᱣᱟ, ᱮᱨᱟ ᱩᱨᱩ ᱢᱮᱱᱟᱜ ᱠᱚᱣᱟ, ᱜᱤᱫᱽᱨᱟᱹ ᱯᱤᱫᱽᱨᱟᱹ ᱢᱮᱱᱟᱜ ᱠᱚᱣᱟ, ᱱᱟᱞᱦᱟ ᱠᱟᱹᱢᱤ ᱵᱟᱹᱧ ᱥᱮᱱᱚᱜᱼᱟ ᱚᱢᱚᱨᱫᱟ ᱵᱟᱡᱟᱨ ᱥᱮ ᱡᱚᱲᱮᱥᱚᱨ ᱥᱮᱫ ᱱᱟᱞᱦᱟ ᱠᱟᱹᱢᱤ ᱵᱟᱹᱧ ᱥᱮᱱᱚᱜᱼᱟ? ᱧᱤᱫᱟᱹ ᱵᱮᱲᱟ ᱜᱷᱚᱴᱚᱱᱟ ᱠᱷᱟᱱ ᱫᱚᱢ ᱞᱟᱹᱭᱟ ᱡᱟᱦᱟᱱᱟᱜ, ᱫᱤᱱ ᱵᱮᱲᱟ ᱜᱷᱚᱴᱚᱱᱟ, ᱛᱟᱨᱟᱥᱤᱧ ᱡᱚᱠᱷᱟ᱾ ᱦᱚᱞᱟᱱᱟᱜ ᱜᱷᱚᱴᱚᱱᱟ ᱟᱞᱮ ᱟᱹᱛᱩ ᱨᱮ ᱦᱟᱴᱟ ᱠᱟᱴᱟ, 45 ᱜᱟᱱ ᱮᱡᱽ ᱦᱩᱭᱩᱜ ᱛᱮ ᱞᱮᱵᱮᱫ ᱜᱚᱡ ᱦᱚᱪᱚᱭᱮᱱᱟ᱾ ᱚᱠᱚᱭ ᱛᱮ ᱚᱠᱚᱭᱮᱢ ᱢᱮᱛᱟᱭᱟ ᱢᱟᱥᱮ? ᱡᱩᱫᱤ ᱯᱩᱭᱞᱩ ᱫᱷᱟᱣ ᱡᱟᱦᱟᱸ ᱜᱷᱚᱴᱚᱱᱟ ᱜᱷᱚᱴᱟᱣ ᱞᱮᱱᱟ, ᱵᱟᱹᱦᱩ ᱠᱩᱲᱤ ᱡᱟᱦᱟᱸᱭ ᱞᱮᱵᱮᱫ ᱜᱚᱡ ᱦᱚᱪᱚ ᱞᱮᱱᱟ, ᱩᱱ ᱡᱚᱠᱷᱟᱡ ᱡᱩᱫᱤ ᱨᱮᱧᱡᱚᱨ ᱠᱚ, ᱯᱷᱚᱨᱮᱥᱴ ᱰᱤᱯᱟᱨᱴᱢᱮᱱᱴ ᱵᱟᱞᱟ ᱠᱚ ᱠᱟᱹᱴᱤᱡ ᱠᱚ ᱢᱟᱱᱮ ᱥᱚᱪᱮᱛᱚᱱ ᱧᱚᱜ ᱠᱚᱜᱼᱟ, ᱡᱟᱦᱟᱱᱟᱜ ᱜᱮ ᱯᱚᱫᱚᱠᱷᱮᱯ ᱢᱤᱫᱴᱟᱝ ᱠᱚ ᱦᱟᱛᱟᱣ ᱠᱮᱭᱟ, ᱛᱚᱵᱮ ᱫᱚ ᱱᱤᱭᱟᱹ ᱫᱷᱟᱣ ᱫᱚ ᱟᱞᱮ ᱟᱹᱛᱩ ᱨᱤᱱᱤᱡ ᱦᱚᱲ ᱫᱚ ᱵᱟᱭ ᱜᱚᱡ ᱠᱚᱜᱼᱟᱭ᱾ ᱩᱱᱠᱩ ᱯᱚᱫᱚᱠᱷᱮᱯ ᱵᱟᱠᱚ ᱦᱟᱛᱟᱣ ᱠᱟᱜᱼᱟ᱾ ᱪᱮᱫ ᱠᱚ ᱪᱤᱠᱟᱹᱭᱮᱫᱼᱟ ᱟᱠᱚ ᱜᱮᱠᱚ ᱵᱟᱰᱟᱭᱟ᱾ ᱟᱭᱰᱤᱭᱟ ᱵᱟᱹᱱᱩᱜ ᱛᱟᱠᱚᱣᱟ ᱥᱮ ᱪᱮᱫ ᱦᱟᱸᱜ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱰᱮ ᱫᱚ ᱦᱟᱹᱛᱤᱭᱟᱜ ᱵᱷᱩᱞ ᱦᱚᱸ ᱵᱟᱹᱱᱩᱜᱼᱟ ᱥᱮ ᱟᱹᱛᱩ ᱦᱚᱲᱟᱜ ᱵᱷᱩᱞ ᱦᱚᱸ ᱵᱟᱹᱱᱩᱜᱼᱟ᱾ ᱥᱩᱫᱷᱩ ᱟᱨ ᱥᱩᱫᱷᱩ ᱤᱧ ᱫᱚ ᱥᱚᱨᱠᱟᱨᱤᱧ ᱫᱳᱥᱮᱭᱟ᱾ ᱟᱹᱰᱤᱜᱟᱱ ᱦᱚᱲ ᱠᱚ ᱞᱟᱹᱭᱟ, "ᱭᱟ, ᱥᱚᱨᱠᱟᱨ ᱢᱟ ᱥᱚᱨᱠᱟᱨᱟᱜ ᱡᱟᱭᱜᱟ ᱨᱮ, ᱩᱱᱤ ᱢᱟ ᱦᱟᱸᱰᱮ ᱫᱩᱲᱩᱵ ᱟᱠᱟᱱᱟᱭ, ᱦᱟᱸᱰᱮ ᱢᱤᱴᱤᱝ ᱮ ᱪᱤᱠᱟᱹᱭᱟ, ᱱᱚᱰᱮ ᱟᱹᱛᱩ ᱨᱮ ᱡᱩᱫᱤ ᱦᱟᱹᱛᱤ ᱜᱚᱡ, ᱢᱟᱱᱮ ᱦᱟᱹᱛᱤ ᱜᱚᱡ ᱱᱟᱭ ᱠᱤᱝᱵᱟ ᱦᱚᱲᱮ ᱜᱚᱡ ᱱᱟᱭ, ᱱᱚᱰᱮ ᱫᱚ ᱥᱚᱨᱠᱟᱨᱟᱜ ᱫᱚᱥ ᱫᱚ ᱪᱤᱠᱟᱹᱛᱮ ᱦᱮᱡ ᱮᱱᱟ? ᱡᱟᱦᱟᱸ ᱞᱮᱠᱟ ᱱᱤᱛᱚᱜ ᱯᱨᱚᱴᱮᱥᱴ ᱪᱟᱞᱟᱜ ᱠᱟᱱᱟ ᱫᱤᱞᱞᱤ ᱡᱚᱱᱛᱚᱨ ᱢᱚᱱᱛᱚᱨ ᱨᱮ, ᱥᱴᱩᱰᱮᱱᱴ ᱠᱚᱠᱚ ᱯᱨᱚᱴᱮᱥᱴ ᱮᱜᱼᱟ ᱠᱚᱨᱟᱯᱥᱚᱱ ᱥᱤᱥᱴᱮᱢ ᱠᱷᱟᱹᱛᱤᱨ ᱛᱮ, ᱮᱡᱩᱠᱮᱥᱚᱱ ᱥᱤᱥᱴᱮᱢ ᱠᱷᱟᱨᱟᱯ ᱪᱟᱵᱟ ᱟᱠᱟᱱᱟ᱾ ᱫᱷᱚᱨᱢᱮᱱᱫᱨᱚ ᱯᱨᱚᱫᱷᱟᱱ ᱨᱤᱡᱟᱭᱤᱱ ᱠᱚ ᱢᱮᱛᱟᱭ ᱠᱟᱱᱟ, ᱵᱟᱭ ᱨᱤᱡᱟᱭᱤᱱ ᱮᱜᱼᱟ᱾ ᱛᱚ ᱟᱵᱚ ᱵᱚᱱ ᱞᱟᱹᱭᱮᱜᱼᱟ ᱩᱱᱤᱭᱟᱜ ᱵᱷᱩᱞ ᱢᱮᱱᱟᱜᱼᱟ, ᱩᱱᱤ ᱮᱡᱩᱠᱮᱥᱚᱱ ᱢᱤᱱᱤᱥᱴᱟᱨ ᱠᱟᱱᱟᱭ, ᱩᱱᱤ ᱨᱤᱡᱟᱭᱤᱱ ᱞᱮᱠᱷᱟᱱ ᱯᱟᱞᱮ ᱴᱷᱤᱠᱚᱜᱼᱟ ᱟᱨ ᱮᱴᱟᱜᱤᱡ ᱮ ᱵᱚᱞᱚᱱᱟᱭ ᱚᱸᱰᱮ᱾ ᱠᱤᱱᱛᱩ ᱟᱹᱰᱤᱜᱟᱱ ᱦᱚᱲ ᱫᱚᱠᱚ ᱞᱟᱹᱭᱮᱜᱼᱟ, ᱭᱟ, ᱱᱚᱰᱮ ᱡᱩᱫᱤ ᱯᱮᱯᱟᱨ ᱞᱤᱠᱚᱜ ᱠᱟᱱᱟ, ᱱᱚᱰᱮ ᱡᱩᱫᱤ ᱚᱥᱩᱵᱤᱫᱷᱟᱜ ᱠᱟᱱᱟ, ᱮᱡᱩᱠᱮᱥᱚᱱ ᱢᱤᱱᱤᱥᱴᱟᱨᱟᱜ ᱫᱚ ᱠᱟᱹᱢᱤ ᱪᱮᱫ? ᱚᱱᱠᱟ ᱟᱹᱰᱤᱜᱟᱱ ᱠᱚ ᱞᱟᱹᱭᱮᱜᱼᱟ᱾ ᱞᱤᱝᱠ ᱢᱮᱱᱟᱜ ᱠᱟᱜᱼᱟ, ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱷᱟᱨᱚᱛ ᱫᱤᱥᱚᱢ ᱛᱟᱞᱟᱨᱮ ᱡᱩᱫᱤ ᱟᱛᱚᱝᱠᱚᱵᱟᱫᱤ ᱵᱚᱞᱚ ᱦᱤᱡᱩᱜ ᱟᱭ, ᱟᱢ ᱵᱟᱢ ᱫᱚᱥᱮᱭᱟ? ᱯᱨᱟᱭᱤᱢ ᱢᱤᱱᱤᱥᱴᱟᱨ ᱵᱟᱢ ᱫᱚᱥᱮᱭᱟ? ᱚᱠᱚᱭᱮᱢ ᱫᱚᱥᱮᱭᱟ? ᱟᱢᱮᱢ ᱞᱟᱹᱭᱟ ᱩᱱᱤ ᱪᱮᱫ ᱦᱚᱸ ᱵᱟᱭ ᱵᱟᱲᱟᱭᱟ, ᱚᱱᱠᱟ ᱫᱚ ᱵᱟᱝ᱾ ᱛᱚ ᱚᱱᱠᱟ ᱜᱮ ᱟᱞᱮ ᱟᱹᱛᱩ ᱨᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱵᱟᱠᱷᱨᱟ ᱫᱚ ᱥᱚᱨᱠᱟᱨ ᱫᱟᱹᱭᱤ ᱢᱮᱱᱟᱭ᱾ ᱟᱪᱪᱷᱟ, ᱥᱚᱨᱠᱟᱨ ᱦᱤᱡᱩᱜ ᱢᱟᱲᱟᱝ ᱨᱮ ᱪᱮᱫ ᱠᱚᱠᱚ ᱞᱟᱹᱭ ᱞᱮᱜᱼᱟ, ᱢᱤᱫᱴᱟᱝ ᱞᱟᱹᱭᱤᱱ ᱤᱧ ᱟᱸᱡᱚᱢ ᱟᱯᱮ ᱛᱟᱵᱚᱱᱟ᱾ 15-16ᱴᱤ ᱯᱚᱭᱮᱱᱴ ᱢᱮᱱᱟᱜ ᱠᱟᱜᱼᱟ, ᱚᱱᱟ ᱠᱷᱚᱡ ᱢᱤᱫᱴᱟᱝ ᱞᱟᱹᱭᱤᱱ ᱤᱧ ᱟᱸᱡᱚᱢ ᱟᱯᱮᱭᱟ᱾ ᱱᱚᱰᱮ ᱚᱞ ᱟᱠᱟᱱᱟ ᱪᱮᱫ ᱩᱲᱤᱭᱟᱹᱛᱮ, ᱢᱚᱨᱚᱰᱟ ପାଇଁ ମୋଦିଙ୍କ ଗ୍ୟାରେଣ୍ଟି 2024᱾ ᱢᱚᱨᱚᱰᱟ ᱱᱤᱨᱵᱟᱪᱚᱱ ᱢᱚᱱᱰᱚᱞᱤ ᱡᱟᱦᱟᱸ ᱢᱮᱱᱟᱜ ᱠᱟᱜᱼᱟ, ᱱᱚᱰᱮ ᱫᱚ ᱮᱢᱮᱞᱮ ᱞᱮᱠᱟᱛᱮ ᱟᱞᱮ ᱞᱮ ᱫᱟᱲᱮ ᱦᱚᱪᱚ ᱞᱮᱫᱮᱭᱟ ᱵᱟᱵᱩ ᱵᱷᱟᱭ, ᱰᱚᱠᱴᱚᱨ ᱠᱨᱤᱥᱱᱚ ᱪᱚᱱᱫᱨᱚ ᱢᱚᱦᱟᱯᱟᱛᱨᱚ᱾ ᱤᱱᱟᱹ ᱛᱟᱭᱚᱢ ᱱᱩᱭ ᱫᱚ ᱢᱤᱱᱤᱥᱴᱨᱤ ᱠᱚ ᱮᱢᱟ ᱫᱮᱭᱟ᱾ ᱢᱟᱱᱮ ᱟᱹᱰᱤ ᱵᱮᱥ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ᱾ ᱢᱮᱱᱠᱷᱟᱱ ᱟᱞᱮ ᱮᱨᱤᱭᱟ ᱨᱤᱱᱤᱡ ᱮᱢᱮᱞᱮ ᱠᱟᱱᱟᱭ, ᱟᱞᱮ ᱮᱨᱤᱭᱟ ᱠᱟᱛᱷᱟ ᱦᱚᱸᱛᱚᱢ ᱵᱩᱡᱷᱟᱹᱣ ᱜᱮᱭᱟ ᱥᱮ᱾ ᱟᱞᱮ ᱢᱟ ᱚᱱᱟ ᱵᱷᱚᱨᱥᱟ ᱠᱟᱛᱮᱫ, ᱢᱟᱱᱮ ᱟᱞᱮ ᱮᱨᱤᱭᱟ ᱨᱮᱱᱟᱜ ᱠᱟᱹᱢᱤ ᱵᱟᱠᱷᱨᱟ ᱚᱱᱟ ᱵᱷᱚᱨᱥᱟ ᱠᱟᱛᱮᱫ ᱦᱟᱸᱜ ᱵᱷᱳᱴ ᱞᱮ ᱮᱢᱟᱜ ᱢᱮ ᱛᱟᱦᱮᱸᱫ᱾ ᱛᱚ ᱩᱱᱤ ᱢᱤᱫᱴᱟᱝ ᱯᱚᱭᱮᱱᱴ ᱮ ᱞᱟᱹᱭ ᱞᱮᱜᱼᱟ, ᱱᱚᱰᱮ ᱦᱟᱸᱜ 15-16ᱴᱤ ᱯᱚᱭᱮᱱᱴ ᱦᱮᱱᱟᱜᱼᱟ, ᱚᱱᱟ ᱵᱷᱤᱛᱤᱨ ᱠᱷᱚᱱ ᱢᱤᱫᱴᱟᱝ ᱯᱚᱭᱮᱱᱴ ᱦᱩᱭᱩᱜ ᱠᱟᱱᱟ ସ୍ଥାନୀୟ ସମସ୍ୟା ଓ ହାତୀମାନଙ୍କର ଉପଦ୍ରବ ରୋକିବା ପାଇଁ ବିହିତ ପଦକ୍ଷେପ ନିଆଯିବ। ᱦᱟᱹᱛᱤ ᱴᱷᱮᱱ ᱠᱷᱚᱱ ᱵᱟᱧᱪᱟᱜ ᱵᱟᱠᱷᱨᱟ, ᱦᱟᱹᱛᱤ ᱡᱩ ᱡᱟᱦᱟᱸ ᱞᱮᱠᱟ ᱠᱚ ᱠᱟᱸᱰᱮᱜᱼᱟ, ᱚᱱᱟ ᱵᱟᱠᱷᱨᱟ ᱟᱞᱮ ᱵᱤᱦᱤᱛᱚ ᱯᱚᱫᱚᱠᱷᱮᱯ ᱞᱮ ᱦᱟᱛᱟᱣᱟ, ᱡᱟᱦᱟᱱᱟᱜ ᱜᱮᱞᱮ ᱪᱤᱠᱟᱹᱭᱟ᱾ ᱟᱞᱮ ᱡᱩᱫᱤ ᱵᱷᱳᱴ ᱯᱮ ᱮᱢᱟ ᱞᱮᱭᱟ ᱟᱨ ᱵᱟᱝ ᱟᱞᱮ ᱥᱚᱨᱠᱟᱨ ᱡᱩᱫᱤ ᱞᱮ ᱵᱮᱱᱟᱣᱟ᱾ ᱥᱚᱨᱠᱟᱨᱮ ᱵᱮᱱᱟᱣ ᱠᱮᱜᱼᱟᱭ, ᱡᱚᱛᱚᱱᱟᱜ ᱦᱩᱭᱱᱟ, ᱢᱮᱱᱠᱷᱟᱱ ᱱᱤᱛᱚᱜ ᱫᱷᱟᱹᱵᱤᱡ ᱵᱤᱦᱤᱛᱚ ᱯᱚᱫᱚᱠᱷᱮᱯ ᱜᱮ ᱵᱟᱹᱱᱩᱜ ᱠᱟᱜᱼᱟ᱾ ᱚᱠᱚᱭ ᱱᱤᱛᱮᱢ ᱢᱮᱛᱟᱭᱟ ᱢᱟ? ᱚᱠᱚᱭᱮᱢ ᱢᱮᱛᱟᱭᱟ? ᱭᱟ, ᱟᱢ ᱡᱩᱫᱤ ᱵᱟᱢ ᱦᱟᱛᱟᱣᱟ, ᱟᱞᱮ ᱵᱷᱚᱨᱥᱟᱢ ᱮᱢᱟᱜ ᱞᱮᱭᱟ, ᱟᱞᱮ ᱢᱤᱫᱴᱟᱝ ᱠᱟᱛᱷᱟᱢ ᱮᱢᱟᱜ ᱞᱮᱭᱟ, ᱤᱱᱟᱹ ᱯᱚᱨᱮ ᱦᱚᱸ ᱡᱩᱫᱤ ᱵᱟᱢ ᱠᱚᱨᱟᱣ ᱠᱷᱟᱱ ᱪᱮᱫ ᱪᱟᱞᱟᱣ ᱠᱟᱛᱮ ᱞᱮ ᱫᱟᱞ ᱢᱮᱭᱟ ᱥᱮ ᱪᱟᱞᱟᱣ ᱠᱟᱛᱮ ᱞᱮ ᱪᱤᱠᱟᱹ ᱢᱮᱭᱟ? ᱪᱮᱫ ᱦᱚᱸ ᱵᱟᱭ ᱦᱩᱭᱩᱜᱼᱟ᱾ ᱚᱱᱟ ᱠᱷᱟᱹᱛᱤᱨ ᱟᱵᱚ ᱛᱮᱜᱮ ᱡᱟᱦᱟᱱᱟᱜ ᱜᱮ ᱪᱤᱠᱟᱹ ᱦᱩᱭ ᱟᱵᱚᱱᱟ᱾ ᱟᱵᱚ ᱡᱩᱫᱤ ᱵᱟᱵᱚᱱ ᱪᱤᱠᱟᱹᱭᱟ ᱟᱵᱚ ᱡᱚᱠᱷᱟ, ᱛᱚᱵᱮ ᱫᱚ ᱟᱜᱟᱢ ᱫᱤᱱ ᱨᱮᱱ, ᱢᱟᱱᱮ ᱱᱩᱠᱩ ᱡᱮ ᱱᱮᱠᱥᱴ ᱡᱮᱱᱟᱨᱮᱥᱚᱱ, ᱩᱱᱠᱩ ᱫᱚ ᱦᱟᱹᱛᱤ ᱴᱷᱮᱱ ᱠᱷᱚᱱ ᱠᱚ ᱞᱮᱵᱮᱫ ᱜᱚᱡ ᱦᱚᱪᱚᱜᱼᱟ᱾ ᱤᱱᱟᱹᱜ ᱛᱮᱢᱟ ᱦᱟᱹᱛᱤ ᱦᱚᱸᱠᱚ ᱥᱟᱥᱛᱟᱜᱼᱟ, ᱟᱫᱚ ᱟᱹᱛᱩ ᱴᱚᱞᱟ ᱜᱮ ᱵᱟᱝ ᱛᱟᱦᱮᱱᱟ᱾ ᱚᱱᱟ ᱠᱷᱟᱹᱛᱤᱨ ᱢᱟᱱᱮ ᱟᱞᱮ ᱟᱹᱛᱩ ᱥᱩᱨ ᱥᱩᱯᱩᱨ ᱟᱹᱛᱩ ᱛᱤᱱᱟᱹᱜ ᱜᱟᱱ ᱟᱹᱛᱩ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱜᱼᱟ, ᱡᱩᱢᱤᱫᱚᱜ ᱛᱟᱵᱚᱱ ᱯᱮ, ᱡᱷᱚᱛᱚ ᱦᱚᱲ ᱵᱚᱱ ᱡᱩᱢᱤᱫᱚᱜᱼᱟ᱾ ᱥᱩᱨ ᱥᱩᱯᱩᱨ ᱟᱹᱛᱩ ᱢᱮᱱᱫᱚ ᱠᱚᱲᱟᱯᱟᱲᱟ ᱟᱹᱛᱩ ᱨᱮ ᱛᱤᱸᱜᱩ ᱠᱟᱛᱮ ᱡᱩᱫᱤ ᱤᱧ ᱵᱮᱲᱟ ᱨᱟᱠᱟᱵ ᱥᱮᱱᱤᱧ ᱥᱟᱢᱟᱝᱟ, ᱛᱚᱵᱮ ᱫᱚ ᱡᱚᱡᱚᱢ ᱯᱟᱥᱴᱟ ᱨᱮ ᱛᱟᱦᱮᱸᱭᱮᱱᱟ ᱵᱟᱠᱥᱟᱹᱭ, ᱛᱟᱦᱮᱸᱭᱮᱱᱟ ᱡᱚᱨᱠᱟ, ᱛᱟᱦᱮᱸᱭᱮᱱᱟ ᱩᱥᱛᱤᱭᱟᱹ, ᱛᱟᱦᱮᱸᱭᱮᱱᱟ ᱥᱟᱹᱨᱩᱢᱩᱲᱟ, ᱛᱟᱦᱮᱸᱭᱮᱱᱟ ᱨᱟᱠᱷᱱᱤ, ᱛᱟᱦᱮᱸᱭᱮᱱᱟ ᱚᱱᱠᱟᱛᱮ ᱵᱷᱚᱨᱚᱲᱟ, ᱟᱢᱰᱤᱭᱟᱹ, ᱱᱚᱣᱟ ᱠᱚ ᱛᱟᱦᱮᱸᱭᱮᱱᱟ᱾ ᱟᱪᱪᱷᱟ, ᱞᱮᱸᱜᱟ ᱯᱟᱥᱴᱟ ᱡᱩᱫᱤᱧ ᱞᱟᱹᱭᱟ, ᱤᱴᱟᱹᱦᱟᱹᱨ, ᱢᱩᱫᱷᱩᱨᱤᱭᱟᱹ, ᱢᱩᱫᱷᱩᱨᱤᱭᱟᱹ ᱤᱴᱟᱹᱦᱟᱹᱨ, ᱛᱟᱨᱯᱚᱨᱮ ᱠᱩᱥᱰᱤᱭᱟᱹ, ᱱᱚᱲᱜᱚᱡᱟ ᱛᱟᱦᱮᱸᱭᱮᱱᱟ, ᱰᱷᱮᱸᱜᱟᱱᱟᱹᱲᱤᱭᱟᱹ ᱛᱟᱦᱮᱸᱭᱮᱱᱟ, ᱚᱱᱠᱟᱛᱮ ᱱᱤᱭᱟᱹ ᱯᱟᱠᱷᱟᱯᱟᱠᱷᱤ᱾ ᱛᱟᱨᱯᱚᱨᱮ ᱜᱟᱰᱟ ᱱᱟᱦᱟ ᱯᱟᱥᱴᱟ ᱛᱟᱦᱮᱸᱭᱮᱱᱟ, ᱟᱵᱚ ᱨᱟᱹᱝᱜᱤᱭᱟᱹᱢ ᱛᱟᱦᱮᱸᱭᱮᱱᱟ, ᱛᱮᱞᱠᱩᱸᱰᱤ ᱛᱟᱦᱮᱸᱭᱮᱱᱟ, ᱟᱹᱱᱫᱷᱟᱹᱨᱤᱭᱟᱹ, ᱠᱷᱟᱸᱰᱟᱜᱦᱟᱨ, ᱨᱟᱸᱜᱟᱢᱟᱹᱴᱤᱭᱟᱹ, ᱛᱟᱨᱯᱚᱨᱮ ᱟᱞᱰᱷᱤᱭᱟᱹ, ᱦᱟᱱᱛᱮ ᱨᱮ ᱢᱩᱦᱩᱞᱤᱭᱟᱹ, ᱯᱟᱴᱜᱟᱹᱰᱤᱭᱟᱹ, ᱱᱚᱜᱼᱚᱭ ᱱᱚᱣᱟ ᱠᱚ, ᱦᱟᱱᱛᱮ ᱨᱮ ᱜᱩᱢᱤᱫ ᱵᱟᱡᱟᱨ᱾ ᱛᱚ ᱱᱚᱜᱼᱚᱭ ᱡᱮ ᱯᱟᱠᱷᱟᱯᱟᱠᱷᱤ ᱨᱤᱱ ᱟᱵᱚ ᱡᱩᱢᱤᱫ ᱟᱛᱮᱫ ᱡᱩᱫᱤ ᱱᱤᱛᱚᱜ ᱟᱵᱚ ᱟᱣᱟᱡᱽ ᱵᱟᱵᱚᱱ ᱨᱟᱠᱟᱵᱟ, ᱛᱚᱵᱮ ᱫᱚ ᱤᱱᱠᱟᱹ ᱜᱮ᱾ ᱟᱵᱚ ᱱᱚᱰᱮ ᱢᱟᱱᱮ ᱯᱷᱚᱨᱮᱥᱴ ᱰᱤᱯᱟᱨᱴᱢᱮᱱᱴ ᱨᱮᱱᱟᱜ ᱡᱟᱦᱟᱸ ᱛᱤᱱᱟᱹᱜ ᱚᱯᱷᱤᱥ ᱢᱮᱱᱟᱜᱼᱟ, ᱨᱮᱧᱡᱚᱨ ᱚᱯᱷᱤᱥ ᱠᱚ ᱡᱚᱛᱚ ᱜᱷᱮᱨᱟᱣ ᱦᱩᱭ ᱟᱵᱚᱱᱟ᱾ ᱠᱚᱞᱮᱠᱴᱚᱨ ᱚᱯᱷᱤᱥ ᱠᱚᱦᱚᱸ ᱫᱚᱨᱠᱟᱨ ᱯᱟᱲᱟᱜᱼᱟ, ᱜᱷᱮᱨᱟᱣ ᱦᱩᱭ ᱟᱵᱚᱱᱟ᱾ ᱵᱞᱚᱠ ᱚᱯᱷᱤᱥ ᱠᱚ ᱜᱷᱮᱨᱟᱣ ᱦᱩᱭᱩᱜᱼᱟ᱾ ᱤᱱᱟᱹ ᱛᱟᱭᱚᱢ ᱩᱱᱠᱩ ᱞᱟᱹᱭ ᱫᱚᱨᱠᱟᱨ, ᱟᱞᱮ ᱛᱤᱥ ᱯᱮ ᱠᱟᱹᱢᱤ ᱞᱮᱭᱟ ᱟᱨ ᱵᱟᱝ ᱦᱟᱹᱛᱤ ᱴᱷᱮᱡ ᱠᱷᱚᱱ ᱟᱞᱮ ᱵᱟᱧᱪᱟᱜ ᱵᱟᱠᱷᱨᱟ ᱪᱮᱫ ᱯᱚᱫᱚᱠᱷᱮᱯ ᱯᱮ ᱦᱟᱛᱟᱣᱮᱜᱼᱟ, ᱟᱨ ᱵᱟᱝ ᱪᱮᱫ ᱠᱚ ᱯᱞᱟᱱ ᱢᱮᱱᱟᱜ ᱛᱟᱯᱮᱭᱟ ᱟᱯᱮ ᱴᱷᱮᱡ, ᱪᱤᱠᱟᱹᱛᱮ ᱟᱹᱛᱩ ᱦᱚᱲ ᱠᱟᱹᱢᱤ ᱠᱚ ᱪᱟᱞᱟᱣ ᱫᱟᱲᱮᱭᱟᱜᱼᱟ, ᱡᱚᱢᱟᱜ ᱧᱩᱣᱟᱜ ᱴᱷᱤᱠ ᱥᱟᱺᱦᱤᱡ ᱠᱚ ᱡᱚᱢ ᱧᱩ ᱫᱟᱲᱮᱭᱟᱜᱼᱟ, ᱟᱨ ᱵᱟᱝ ᱛᱩᱯᱩᱱ ᱠᱚ, ᱴᱟᱺᱰᱤ ᱡᱚᱝ ᱠᱚ ᱜᱚᱴᱟ ᱜᱮᱠᱚ ᱪᱟᱞᱟᱣ ᱫᱟᱲᱮᱭᱟᱜᱼᱟ, ᱦᱟᱹᱛᱤ ᱨᱮᱱᱟᱜ ᱵᱚᱛᱚᱨ ᱵᱟᱹᱱᱩᱜᱼᱟ᱾ ᱪᱮᱫ ᱯᱮ ᱪᱤᱠᱟᱹ ᱫᱟᱲᱮᱭᱟᱜᱼᱟ? ᱛᱚᱵᱮ ᱫᱚ ᱚᱱᱟ, ᱢᱟᱱᱮ, ᱡᱟᱦᱟᱸ ᱛᱤᱱᱟᱹᱜ ᱦᱟᱹᱛᱤ ᱦᱮᱱᱟᱜ ᱠᱚᱣᱟ, ᱩᱱᱟᱹᱜ ᱜᱟᱱ ᱯᱷᱚᱨᱮᱥᱴ ᱰᱤᱯᱟᱨᱴᱢᱮᱱᱴ ᱦᱚᱲ ᱟᱯᱮ ᱱᱤᱭᱳᱡᱤᱛᱚᱜ ᱯᱮ ᱟᱨ ᱦᱟᱸᱰᱮ ᱪᱟᱞᱟᱣ ᱠᱟᱛᱮ ᱦᱚᱨᱦᱚ ᱠᱚᱯᱮ᱾ ᱚᱱᱟ ᱡᱩᱫᱤ ᱯᱮ ᱫᱟᱲᱮᱭᱟᱜ ᱠᱷᱟᱱ ᱟᱹᱰᱤ ᱱᱟᱯᱟᱭ ᱠᱟᱛᱷᱟ᱾ ᱟᱨ ᱵᱟᱠᱷᱟᱡ ᱫᱚ ᱟᱯᱮ ᱡᱷᱚᱴᱠᱟ ᱢᱮᱥᱤᱱ ᱯᱮ ᱞᱟᱜᱟᱣ ᱫᱟᱲᱮᱭᱟᱜᱼᱟ᱾ ᱡᱟᱦᱟᱸ ᱛᱤᱱᱟᱹᱜ ᱱᱤᱛᱚᱜ ᱩᱯᱚᱫᱨᱚᱵᱚ ᱦᱩᱭᱩᱜ ᱠᱟᱱᱟ ᱦᱟᱹᱛᱤ ᱯᱟᱥᱴᱟ ᱠᱷᱚᱡ, ᱱᱟᱥᱮᱱᱟᱜ ᱛᱚ ᱠᱚᱢᱚᱜᱼᱟ, ᱱᱟᱥᱮᱱᱟᱜ ᱨᱮᱦᱚᱸ ᱠᱚᱢᱚᱜᱼᱟ᱾ ᱫᱷᱚᱨᱚ ᱡᱩ 100% ᱦᱩᱭᱩᱜ ᱠᱟᱱᱟ, ᱛᱚ ᱤᱱᱟᱹ ᱚᱠᱛᱚ ᱨᱮᱫᱚ ᱠᱚᱢ ᱧᱚᱜᱚᱜᱼᱟ, 50% ᱦᱩᱭᱩᱜᱼᱟ, ᱢᱮᱱᱠᱷᱟᱱ ᱠᱚᱢᱚᱜᱼᱟ᱾ ᱞᱚᱜᱚᱱ ᱯᱨᱚᱛᱤᱥᱨᱩᱛᱤ ᱮᱢᱟ ᱞᱮᱯᱮ, ᱟᱨ ᱵᱟᱝᱠᱷᱟᱱ ᱫᱚ ᱟᱹᱰᱤ ᱠᱷᱟᱨᱟᱯ ᱦᱩᱭᱩᱜᱼᱟ᱾ ᱯᱨᱚᱛᱤᱥᱨᱩᱛᱤ ᱢᱮᱱ ᱫᱚ ᱱᱤᱛᱚᱜ ᱯᱮ ᱞᱟᱹᱭ, ᱢᱟᱱᱮ ᱱᱤᱛ ᱜᱮ ᱟᱯᱮ ᱠᱟᱹᱢᱤ ᱮᱛᱚᱦᱚᱵ ᱯᱮ, ᱚᱱᱟ ᱠᱷᱟᱛᱟ ᱯᱚᱛᱚᱨ ᱠᱟᱹᱢᱤ ᱫᱚ ᱵᱟᱝ᱾ ᱠᱷᱟᱛᱟ ᱯᱚᱛᱚᱨ ᱨᱮᱯᱮ ᱞᱟᱹᱭᱟ ᱦᱚᱸ 10 ᱫᱤᱱ ᱯᱚᱨᱮ ᱠᱟᱹᱢᱤ ᱮᱛᱚᱦᱚᱵᱚᱜᱼᱟ, ᱟᱨ ᱫᱚ ᱤᱱᱠᱟᱹ ᱜᱮ᱾ ᱦᱟᱱᱟ ᱫᱷᱟᱣ ᱠᱚ ᱜᱷᱮᱨᱟᱣ ᱞᱮᱜᱼᱟ, ᱤᱱᱠᱟᱹ ᱜᱮᱠᱚ ᱢᱮᱛᱟᱜ ᱠᱚᱣᱟ᱾ ᱯᱩᱨᱟᱹ ᱟᱵᱚᱨᱮᱱ ᱦᱚᱲ ᱫᱚᱵᱚᱱ ᱮᱲᱮ ᱦᱚᱪᱚᱜ ᱠᱟᱱᱟ᱾ ᱞᱟᱹᱭ ᱟᱠᱚ, "ᱦᱚᱸ, ᱱᱤᱭᱟᱹ ᱫᱷᱟᱣ ᱫᱚᱞᱮ ᱱᱚᱝᱠᱟ", ᱢᱮᱱᱠᱷᱟᱱ ᱵᱟᱹᱱᱩᱜ ᱛᱟᱢ, ᱤᱱᱠᱟᱹ ᱜᱮ᱾ ᱚᱱᱟ ᱠᱷᱟᱹᱛᱤᱨ ᱫᱩᱲᱩᱵ ᱟᱵᱚᱱ, ᱢᱟ ᱱᱚᱝᱠᱟ ᱨᱮᱜᱮ ᱵᱚᱱ ᱫᱩᱲᱩᱵ ᱠᱚᱜᱼᱟ, ᱢᱟ ᱟᱯᱮ ᱠᱟᱹᱢᱤ ᱮᱛᱚᱦᱚᱵ ᱯᱮ, ᱟᱨ ᱵᱟᱠᱷᱟᱡ ᱵᱟᱞᱮ ᱥᱟᱦᱟᱜᱼᱟ᱾ ᱮᱸᱰᱮ ᱮᱱᱟᱜ ᱜᱮ ᱜᱟᱱᱚᱜᱼᱟ᱾ ᱟᱭᱰᱤᱭᱟ ᱵᱟᱹᱱᱩᱜ ᱛᱟᱯᱮᱭᱟ ᱥᱮ ᱪᱮᱫ ᱵᱟᱹᱱᱩᱜ ᱛᱟᱯᱮᱭᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱠᱷᱟᱹᱛᱤᱨ ᱯᱚᱫᱚᱠᱷᱮᱯ ᱵᱟᱯᱮ ᱦᱟᱛᱟᱣᱮᱜᱼᱟ? ᱟᱹᱰᱤ ᱦᱟᱦᱟᱲᱟ ᱵᱩᱡᱷᱟᱹᱜ ᱠᱟᱱᱟ᱾ ᱛᱤᱱᱟᱹᱜ ᱜᱚᱡ ᱮᱱ ᱯᱚᱨᱮ ᱟᱯᱮᱭᱟᱜ ᱢᱮᱫ ᱫᱚ ᱨᱟᱲᱟᱜᱼᱟ ᱥᱮ ᱯᱚᱫᱚᱠᱷᱮᱯ ᱯᱮ ᱦᱟᱛᱟᱣᱟ? ᱛᱤᱱᱟᱹᱜ ᱟᱨ ᱛᱤᱱᱟᱹᱜ ᱦᱚᱲ ᱠᱚ ᱜᱚᱡᱚᱜᱼᱟ, ᱢᱤᱫᱴᱮᱱ ᱞᱤᱥᱴ ᱮᱢᱟ ᱞᱮᱯᱮ᱾ ᱞᱟᱡᱟᱣ ᱵᱩᱡᱷᱟᱹᱣ ᱯᱮ, ᱠᱟᱹᱢᱤ ᱜᱮ ᱵᱟᱯᱮ ᱠᱟᱹᱢᱤᱭᱮᱜᱼᱟ᱾ ᱵᱟᱨ ᱵᱟᱨ ᱢᱤᱫᱴᱟᱝ ᱜᱷᱚᱴᱚᱱᱟ ᱵᱟᱨ ᱵᱟᱨ ᱜᱷᱚᱴᱟᱜ ᱠᱟᱱᱟ᱾ ᱡᱟᱦᱟᱸ ᱞᱮᱠᱟ ᱥᱴᱩᱰᱮᱱᱴ ᱠᱚᱠᱚ ᱯᱨᱚᱴᱮᱥᱴ ᱮᱜᱼᱟ, ᱚᱸᱰᱮ ᱯᱮᱯᱟᱨ ᱞᱤᱠ, ᱚᱱᱟ ᱵᱟᱨ ᱵᱟᱨ ᱜᱷᱚᱴᱟᱜ ᱠᱟᱱᱟ᱾ ᱚᱱᱟ ᱠᱷᱟᱹᱛᱤᱨ ᱠᱚ ᱯᱨᱚᱴᱮᱥᱴ ᱠᱮᱜᱼᱟ᱾ ᱩᱠᱩᱨ ᱯᱩᱭᱞᱩ ᱛᱟᱨᱟ ᱨᱮ ᱵᱟᱠᱚ ᱯᱨᱚᱴᱮᱥᱴ ᱞᱮᱜᱼᱟ? ᱩᱱᱟᱹᱜ ᱜᱟᱱ ᱮᱠᱡᱟᱢ ᱨᱮᱱᱟᱜ ᱯᱮᱯᱟᱨ ᱞᱤᱠ ᱦᱩᱭᱮᱱ ᱠᱷᱟᱹᱛᱤᱨ ᱠᱚ ᱯᱨᱚᱴᱮᱥᱴ ᱠᱮᱜᱼᱟ᱾ ᱠᱷᱟᱹᱞᱤ ᱱᱤᱴ ᱯᱮᱯᱟᱨ ᱥᱩᱢᱩᱝ ᱫᱚ ᱵᱟᱝᱟ, ᱱᱤᱴ ᱢᱟ ᱦᱩᱭᱱᱟ, ᱚᱱᱟ ᱥᱟᱞᱟᱜ ᱛᱮ ᱮᱴᱟᱜ ᱮᱴᱟᱜ ᱯᱮᱯᱟᱨ ᱠᱚᱨᱮᱱᱟᱜ ᱦᱚᱸ ᱞᱤᱠ ᱟᱠᱟᱱᱟ᱾ ᱛᱚ ᱚᱱᱟ ᱠᱷᱟᱹᱛᱤᱨ ᱥᱴᱩᱰᱮᱱᱴ ᱠᱚᱠᱚ ᱟᱹᱲᱤᱥ ᱮᱱᱟ, ᱨᱟᱹᱜᱤᱭᱮᱱᱟ ᱠᱚ, ᱚᱱᱟ ᱠᱷᱟᱹᱛᱤᱨ ᱠᱚ ᱯᱨᱚᱴᱮᱥᱴ ᱠᱮᱜᱼᱟ᱾ ᱟᱨ ᱩᱱᱠᱩ ᱪᱮᱛᱟᱱ ᱨᱮ ᱞᱟᱴᱷᱤ ᱪᱟᱨᱡᱽ, ᱩᱱᱠᱩ ᱪᱮᱛᱟᱱ ᱨᱮ ᱴᱤᱭᱟᱨ ᱜᱮᱥ ᱟᱯᱞᱟᱭ᱾ ᱟᱜᱟᱢ ᱫᱤᱱ ᱨᱮ ᱟᱹᱰᱤ ᱵᱷᱚᱭᱟᱱᱚᱠ ᱚᱵᱚᱥᱛᱷᱟ ᱦᱩᱭᱩᱜ ᱞᱟᱹᱜᱤᱫ᱾ ᱚᱱᱠᱟᱜᱮ ᱱᱚᱰᱮ ᱵᱟᱨ ᱵᱟᱨ ᱦᱟᱹᱛᱤ ᱠᱚ ᱦᱤᱡᱩᱜ ᱠᱟᱱᱟ, ᱵᱟᱨ ᱵᱟᱨ ᱟᱞᱮ ᱢᱤᱫᱴᱟᱝ ᱟᱹᱛᱩ ᱨᱮᱠᱚ ᱜᱚᱡᱮᱫ ᱠᱚᱣᱟ, ᱮᱱᱛᱮ ᱨᱮᱦᱚᱸ ᱢᱤᱫᱴᱟᱝ ᱟᱸᱠᱷᱤ ᱫᱨᱤᱥᱴᱤ ᱯᱚᱫᱚᱠᱷᱮᱯ ᱜᱮ ᱵᱟᱯᱮ ᱦᱟᱛᱟᱣᱮᱜᱼᱟ᱾ ᱥᱴᱨᱤᱴ ᱞᱟᱭᱤᱴ ᱢᱟᱱᱮ ᱛᱟᱱᱟᱜ ᱮᱢᱚᱜ ᱯᱮ ᱜᱚᱴᱟ, ᱢᱟᱱᱮ ᱚᱱᱟ ᱠᱚ ᱡᱮᱛᱠᱤ ᱟᱹᱛᱩᱧ ᱞᱟᱹᱭ ᱠᱮᱜᱼᱟ, ᱚᱱᱟ ᱠᱚᱨᱮ ᱯᱩᱨᱟᱹ ᱞᱟᱭᱤᱴ ᱮᱢ ᱯᱮ ᱵᱷᱟᱹᱜᱤ ᱴᱷᱤᱠ᱾ ᱟᱪᱪᱷᱟ, ᱚᱱᱟ ᱦᱚᱸ ᱵᱟᱝᱟ, ᱡᱷᱚᱴᱠᱟ ᱢᱮᱥᱤᱱ ᱜᱚᱴᱟ ᱠᱚᱵᱷᱚᱨ ᱯᱮ, ᱥᱤᱞ ᱜᱚᱫ ᱠᱟᱜ ᱯᱮ, ᱚᱱᱟ ᱦᱚᱸ ᱵᱟᱝᱟ᱾ ᱦᱟᱹᱛᱤ ᱵᱟᱠᱷᱨᱟ ᱥᱮᱯᱟᱨᱮᱴ ᱢᱤᱫᱴᱟᱝ ᱫᱩᱣᱟᱹᱨ ᱫᱚᱦᱚᱭ ᱯᱮ, ᱚᱱᱟ ᱦᱚᱸ ᱵᱟᱝᱟ᱾ ᱵᱤᱨ ᱫᱷᱟᱨᱮ ᱫᱷᱟᱨᱮ ᱛᱮ ᱠᱷᱟᱬᱟ ᱛᱟᱲᱟᱣ ᱯᱮ, ᱚᱱᱟ ᱦᱚᱸ ᱵᱟᱝᱟ᱾ ᱪᱮᱫ ᱯᱮ ᱪᱤᱠᱟᱹᱭᱮᱜᱼᱟ? ᱟᱫᱚ ᱪᱮᱫ ᱫᱚᱯᱮ ᱠᱟᱹᱢᱤ ᱠᱮᱜᱼᱟ ᱦᱟᱹᱛᱤ ᱵᱟᱠᱷᱨᱟ ᱫᱚ? ᱢᱟᱥᱮ, ᱟᱞᱮ ᱜᱮᱯᱮ ᱦᱚᱞᱚ ᱜᱚᱪᱚ ᱪᱟᱵᱟᱭᱮᱫ ᱞᱮ᱾ ᱛᱚᱵᱮ ᱯᱮ ᱪᱟᱹᱠᱨᱤ ᱠᱟᱜᱼᱟ ᱪᱮᱫ ᱠᱷᱟᱹᱛᱤᱨ ᱟᱯᱮ ᱫᱚ? ᱪᱮᱫ ᱠᱷᱟᱹᱛᱤᱨ ᱯᱮ ᱪᱟᱹᱠᱨᱤᱭᱟ? ᱨᱤᱡᱟᱭᱤᱱ ᱮᱢ ᱠᱟᱛᱮ ᱫᱩᱲᱩᱵ ᱡᱚᱝᱟᱜ ᱯᱮ᱾ ᱴᱟᱠᱟ ᱟᱨ ᱴᱟᱠᱟ, ᱢᱟᱥᱚ ᱯᱩᱨᱟᱹᱣᱮᱱ ᱠᱷᱟᱱ ᱫᱚ ᱫᱚᱨᱢᱟ ᱦᱟᱛᱟᱣ ᱵᱟᱠᱷᱨᱟ ᱫᱚ ᱪᱟᱦᱟᱵ ᱵᱟᱲᱟᱭᱮᱫ ᱟᱢ᱾ ᱱᱟᱰᱮ ᱫᱚ ᱠᱟᱹᱢᱤ ᱫᱚ ᱪᱮᱫ ᱦᱚᱸ ᱵᱟᱹᱱᱩᱜᱼᱟ᱾ ᱟᱨ ᱡᱩᱫᱤ ᱟᱢᱮᱢ ᱞᱟᱹᱭᱟ, ᱯᱷᱚᱨᱮᱥᱴ ᱰᱤᱯᱟᱨᱴᱢᱮᱱᱴ ᱦᱚᱲ ᱡᱩᱫᱤ, ᱨᱮᱧᱡᱚᱨ ᱠᱚ, ᱯᱷᱚᱨᱮᱥᱴ ᱜᱟᱨᱰ ᱠᱚ, ᱚᱠᱚᱭ ᱡᱩᱫᱤ ᱤᱧᱟᱹᱜ ᱵᱷᱤᱰᱤᱭᱳ ᱧᱮᱞ ᱛᱟᱭᱚᱢ ᱠᱚ ᱞᱟᱹᱭᱟ, "ᱟᱞᱮ ᱞᱮ ᱠᱟᱹᱢᱤᱭᱟ", ᱛᱚᱵᱮ ᱫᱚᱭᱟ ᱪᱮᱫ ᱠᱷᱟᱹᱛᱤᱨ ᱠᱚ ᱜᱩᱡᱩᱜ ᱠᱟᱱᱟ ᱦᱚᱲ ᱫᱚ? ᱡᱩᱫᱤᱢ ᱠᱟᱹᱢᱤᱭᱟ, ᱪᱤᱠᱟᱹ ᱛᱮᱠᱚ ᱜᱩᱡᱩᱜ ᱠᱟᱱᱟ ᱦᱚᱲ ᱫᱚ? ᱢᱟ ᱞᱟᱹᱭ ᱢᱮ᱾ ᱫᱮᱴ ᱢᱤᱱᱥ ᱟᱯᱮ ᱫᱚ ᱵᱟᱝ ᱯᱮ ᱠᱟᱹᱢᱤᱭᱮᱫᱼᱟ᱾ ᱤᱧ ᱱᱤᱛᱚᱜ ᱧᱤᱫᱟᱹ ᱪᱟᱞᱟᱜ ᱥᱟᱱᱟᱧᱟ ᱟᱞᱮ ᱟᱹᱛᱩ ᱛᱮᱧ ᱪᱟᱞᱟᱣ ᱫᱟᱲᱮᱭᱟᱜᱼᱟ ᱛᱚ? ᱵᱟᱹᱧ ᱪᱟᱞᱟᱣ ᱫᱟᱲᱮᱭᱟᱜᱼᱟ᱾ ᱫᱤᱱ ᱵᱮᱲᱟ ᱚᱵᱚᱥᱛᱟ ᱠᱷᱟᱨᱟᱯ, ᱟᱨ ᱧᱤᱫᱟᱹ ᱠᱟᱛᱷᱟ ᱢᱟ ᱫᱩᱨᱮᱨ ᱠᱟᱛᱷᱟ᱾ ᱢᱟᱱᱮ ᱪᱮᱫ ᱦᱚᱸ ᱢᱤᱫᱴᱟᱝ ᱦᱟᱹᱛᱤ ᱵᱟᱠᱷᱨᱟ ᱯᱚᱫᱚᱠᱷᱮᱯ, ᱦᱟᱹᱛᱤ ᱠᱚ ᱪᱟᱞᱟᱜ ᱠᱟᱱᱟ, ᱠᱩᱫᱟᱹᱣ ᱵᱟᱲᱟᱭᱮᱫ ᱠᱚᱣᱟ ᱠᱚ ᱯᱟᱹᱪᱷᱞᱟᱹ ᱯᱟᱹᱪᱷᱞᱟᱹ ᱛᱮ, ᱵᱤᱨ ᱠᱚ ᱵᱚᱞᱚᱭᱮᱱᱟ, ᱪᱟᱵᱟᱭᱮᱱᱟ᱾ ᱟᱨᱦᱚᱸ ᱥᱮᱢ ᱥᱤᱪᱩᱭᱮᱥᱚᱱ ᱜᱟᱯᱟ ᱨᱤᱯᱤᱴᱚᱜᱼᱟ᱾ ᱜᱟᱯᱟ ᱦᱟᱹᱛᱤ ᱠᱚ ᱚᱰᱚᱠᱚᱜᱼᱟ, ᱟᱨᱦᱚᱸ ᱠᱚ ᱠᱩᱫᱟᱹᱣ ᱠᱚᱣᱟ, ᱠᱩᱫᱟᱹᱣ ᱠᱷᱟᱹᱲ, ᱟᱨᱦᱚᱸ ᱪᱟᱵᱟᱭᱮᱱᱟ, ᱟᱨᱦᱚᱸ ᱢᱮᱭᱟᱝ ᱮᱸᱫᱽᱨᱟᱭ, ᱚᱱᱠᱟᱜᱮ ᱥᱮᱢ ᱥᱤᱪᱩᱭᱮᱥᱚᱱ᱾ ᱱᱚᱜᱼᱚᱭ 5-10 ᱥᱮᱨᱢᱟ ᱜᱟᱱ ᱦᱩᱭᱱᱟ, ᱤᱱᱟᱹ ᱢᱤᱫᱴᱟᱝ ᱥᱤᱪᱩᱭᱮᱥᱚᱱ ᱜᱤᱧ ᱧᱮᱞ ᱟᱹᱜᱩᱭᱮᱫᱼᱟ᱾ ᱞᱟᱜᱟ ᱠᱷᱟᱹᱲ ᱠᱚᱣᱟ ᱠᱚ, ᱞᱟᱜᱟ ᱚᱰᱚᱠ, ᱞᱟᱜᱟ ᱠᱷᱟᱹᱲ, ᱞᱟᱜᱟ, ᱱᱤᱭᱟᱹ ᱜᱮ᱾ ᱡᱮ ᱩᱱᱠᱩ ᱫᱚᱢᱚᱱ ᱵᱟᱠᱷᱨᱟ ᱢᱤᱫᱴᱟᱝ ᱪᱮᱫ, ᱢᱤᱫᱴᱟᱝ ᱯᱨᱤ ᱯᱞᱟᱱ, ᱪᱮᱫ ᱯᱞᱟᱱ ᱜᱮ ᱵᱟᱹᱱᱩᱜᱼᱟ᱾ ᱪᱮᱫ ᱜᱮ ᱯᱞᱟᱱ, ᱠᱚᱞᱮᱠᱴᱚᱨ ᱠᱚ ᱪᱮᱫ ᱠᱚ ᱪᱤᱠᱟᱹᱭᱮᱫᱼᱟ, ᱟᱠᱚ ᱠᱚ ᱵᱟᱲᱟᱭᱟ, ᱯᱷᱚᱨᱮᱥᱴ ᱰᱤᱯᱟᱨᱴᱢᱮᱱᱴ ᱨᱮᱱ ᱦᱚᱸ ᱩᱱ ᱢᱟᱨᱟᱝ ᱢᱟᱨᱟᱝ ᱚᱯᱷᱤᱥᱟᱨ ᱠᱚ ᱢᱮᱱᱟᱜ ᱠᱚᱣᱟ, ᱪᱮᱫ ᱠᱚ ᱪᱤᱠᱟᱹᱭᱮᱫᱼᱟ, ᱟᱠᱚ ᱠᱚ ᱵᱟᱲᱟᱭᱟ᱾ ᱪᱮᱫ ᱠᱚ ᱯᱞᱟᱱᱮᱜᱼᱟ, ᱵᱟᱠᱚ ᱯᱞᱟᱱᱮᱜᱼᱟ, ᱦᱟᱹᱛᱤ ᱪᱤᱠᱟᱹᱛᱮ ᱵᱟᱠᱚ ᱵᱚᱞᱚᱱ, ᱱᱤᱭᱩ ᱟᱭᱰᱤᱭᱟ ᱪᱮᱫ ᱠᱚᱠᱚ ᱚᱰᱚᱠᱮᱜᱼᱟ ᱥᱮ ᱵᱟᱠᱚ ᱚᱰᱚᱠᱮᱜᱼᱟ, ᱟᱠᱚ ᱠᱚ ᱵᱟᱲᱟᱭᱟ᱾ ᱱᱚᱣᱟ ᱵᱷᱤᱰᱤᱭᱳ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱡᱮᱢᱚᱱ ᱥᱚᱨᱠᱟᱨ ᱨᱮᱱ ᱦᱚᱲ ᱴᱷᱮᱱ ᱥᱮᱴᱮᱨᱚᱜ ᱢᱟ᱾ ᱯᱚᱫᱚᱠᱷᱮᱯ ᱠᱚ ᱦᱟᱛᱟᱣ ᱵᱟᱠᱚ ᱦᱟᱛᱟᱣ, ᱚᱱᱟ ᱫᱚ ᱦᱟᱸᱜ ᱟᱠᱚᱣᱟᱜ ᱵᱮᱯᱟᱨ, ᱢᱮᱱᱠᱷᱟᱱ ᱟᱵᱚ ᱯᱟᱥᱴᱟ ᱛᱮᱫᱚ ᱟᱵᱚ ᱡᱩᱢᱤᱫ ᱦᱩᱭ ᱟᱵᱚᱱᱟ᱾ ᱟᱨ ᱡᱟᱦᱟᱸ ᱞᱮᱠᱟᱧ ᱞᱟᱹᱭ ᱠᱮᱜᱼᱟ, ᱡᱩᱢᱤᱫ ᱟᱛᱮᱫ, ᱜᱷᱮᱨᱟᱣ ᱠᱟᱛᱮᱫ, ᱜᱷᱮᱨᱟᱣ ᱛᱩᱞᱩᱡ ᱠᱟᱹᱢᱤ ᱮᱛᱚᱦᱚᱵ ᱫᱚᱨᱠᱟᱨ᱾ ᱟᱨ ᱱᱩᱠᱩ ᱡᱮ ᱦᱚᱲ ᱠᱚ ᱜᱩᱡᱩᱜ ᱠᱟᱱᱟ, ᱩᱱᱠᱩ ᱵᱟᱠᱷᱨᱟ ᱡᱟᱦᱟᱸ ᱯᱮ ᱮᱢᱚᱜ ᱠᱟᱱ ᱫᱚ ᱯᱩᱭᱥᱟᱹ, ᱚᱱᱟ ᱫᱚ ᱤᱱᱥᱴᱟᱱᱴ ᱮᱢᱚᱜ ᱫᱚᱨᱠᱟᱨ᱾ ᱚᱱᱟ ᱵᱟᱝᱟ ᱮᱢᱚᱜ ᱟᱞᱮ ᱦᱟᱸᱜ ᱦᱟᱯᱮ ᱟᱨ ᱢᱤᱫ ᱥᱮᱨᱢᱟ ᱯᱚᱨᱮ, ᱵᱟᱨ ᱥᱮᱨᱢᱟ, ᱤᱱᱠᱟᱹ ᱤᱱᱠᱟᱹ᱾ ᱨᱮᱸᱜᱮᱡ ᱱᱟᱪᱟᱨ ᱦᱚᱲ ᱫᱚ ᱪᱮᱫ ᱮ ᱵᱟᱲᱟᱭᱟ? ᱥᱮ ᱰᱚᱠᱩᱢᱮᱱᱴ ᱴᱷᱤᱠ ᱛᱟᱭᱟ ᱥᱮ ᱪᱮᱫ ᱴᱷᱤᱠ ᱛᱟᱭᱟ, ᱩᱱᱤ ᱫᱟᱹᱲ ᱫᱟᱹᱲ ᱛᱮ ᱢᱚᱬᱮ ᱫᱷᱟᱣ ᱜᱟᱱᱮ ᱫᱟᱹᱲ ᱠᱷᱟᱱ ᱟᱫᱚ ᱪᱟᱵᱟ᱾ ᱟᱫᱚ ᱚᱱᱟ ᱯᱩᱭᱥᱟᱹ ᱦᱚᱸᱭ ᱞᱟᱹᱭᱟ, "ᱵᱟᱹᱧ ᱦᱟᱛᱟᱣᱟ᱾" ᱟᱨ ᱟᱠᱚ ᱛᱮᱫᱚ ᱦᱮᱡ ᱠᱟᱛᱮ ᱫᱚ ᱵᱟᱠᱚ ᱮᱢᱚᱜᱼᱟ᱾ ᱛᱚ ᱚᱱᱟ ᱠᱚ ᱯᱩᱭᱥᱟᱹ ᱦᱚᱸ ᱦᱚᱲᱮ ᱜᱚᱡ ᱮᱱᱟ, ᱤᱱᱥᱴᱟᱱᱴ ᱜᱮ 10 ᱞᱟᱠᱷ ᱴᱟᱠᱟ ᱮᱢ ᱩᱛᱟᱹᱨᱚᱜ ᱯᱮ, ᱯᱩᱨᱟᱹ ᱮᱢ ᱩᱛᱟᱹᱨᱚᱜ ᱯᱮ, ᱯᱩᱨᱟᱹ 10 ᱞᱟᱠᱷ᱾ ᱚᱱᱟ ᱵᱟᱹᱠᱤ ᱯᱷᱟᱹᱠᱤ ᱥᱤᱥᱴᱮᱢ ᱵᱟᱝᱟ᱾ ᱰᱚᱠᱩᱢᱮᱱᱴ ᱯᱷᱚᱠᱚᱢᱮᱱᱴ, ᱰᱚᱠᱩᱢᱮᱱᱴ, ᱱᱚᱰᱮ ᱫᱚ ᱰᱚᱠᱩᱢᱮᱱᱴ ᱧᱮᱞ ᱠᱟᱛᱮ ᱠᱚ ᱞᱮᱵᱮᱫ ᱠᱟᱫᱮᱭᱟ ᱦᱟᱹᱛᱤ ᱫᱚ᱾ ᱦᱟᱹᱛᱤ ᱡᱮ ᱡᱟᱦᱟᱸᱭ ᱦᱚᱲᱮ ᱞᱮᱵᱮᱫ ᱜᱚᱡ ᱠᱮᱫᱮᱭᱟ, ᱰᱚᱠᱩᱢᱮᱱᱴ ᱧᱮᱞ ᱠᱟᱛᱮ ᱮ ᱜᱚᱡ ᱞᱮᱫᱮᱭᱟ᱾ ᱛᱚ ᱟᱯᱮ ᱪᱮᱫ ᱰᱚᱠᱩᱢᱮᱱᱴ ᱧᱮᱞ ᱠᱟᱛᱮ ᱯᱩᱭᱥᱟᱹ ᱫᱚᱯᱮ ᱮᱢᱚᱜ ᱠᱟᱱᱟ? ᱵᱟᱰᱟᱭ ᱠᱮᱜᱼᱟ ᱯᱮ ᱱᱩᱭ ᱦᱚᱲ ᱠᱟᱱᱟᱭ, ᱡᱷᱚᱛᱚ ᱱᱚᱣᱟ ᱟᱹᱛᱩ ᱨᱤᱱᱤᱡ ᱠᱟᱱᱟᱭ, ᱟᱹᱛᱩ ᱦᱚᱲ ᱠᱚᱠᱚ ᱧᱮᱞ ᱠᱟᱫᱮᱭᱟ, ᱥᱟᱹᱠᱷᱤ ᱠᱚᱯᱮ ᱧᱟᱢ ᱠᱮᱜᱼᱟ, ᱵᱟᱥ, ᱡᱷᱚᱛᱚ ᱯᱩᱭᱥᱟᱹ ᱮᱢᱚᱜ ᱯᱮ ᱢᱤᱫ ᱫᱷᱟᱣ ᱨᱮ᱾ ᱟᱨ ᱡᱩᱢᱤᱫ ᱫᱚᱨᱠᱟᱨ, ᱟᱨ ᱚᱱᱮ ᱚᱱᱠᱟ ᱜᱷᱮᱨᱟᱣ ᱫᱚᱨᱠᱟᱨ, ᱟᱨ ᱵᱟᱠᱷᱟᱡ ᱫᱚ ᱢᱤᱢᱤᱫᱴᱟᱝ ᱛᱮ, ᱢᱤᱢᱤᱫᱴᱟᱝ ᱛᱮ ᱡᱷᱚᱛᱚ ᱵᱚᱱ ᱪᱟᱵᱟᱜᱼᱟ᱾ ᱛᱮᱦᱮᱧ ᱩᱱᱤ ᱜᱚᱡ ᱟᱠᱟᱱᱟᱭ, ᱜᱟᱯᱟ ᱱᱟᱹᱭ ᱜᱚᱡᱚᱜᱼᱟᱭ, ᱛᱤᱥ ᱛᱟᱨ ᱟᱯᱱᱟᱨᱟᱜ ᱯᱟᱹᱲᱤ ᱥᱮᱴᱮᱨᱚᱜᱼᱟ, ᱛᱤᱥ ᱛᱟᱨ ᱟᱢᱟᱜ ᱯᱟᱹᱲᱤ ᱥᱮᱴᱮᱨᱚᱜᱼᱟ, ᱪᱮᱫ ᱦᱚᱸ ᱜᱮᱨᱮᱱᱴᱤ ᱵᱟᱹᱱᱩᱜᱼᱟ᱾ ᱟᱨ ᱵᱷᱤᱰᱤᱭᱳ ᱥᱮᱭᱟᱨ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾